ᱢᱚᱱᱮ ᱢᱮ, ᱟᱯᱮ ᱟᱛᱳ ᱨᱮ ᱢᱤᱫ ᱦᱚᱲ ᱢᱮᱱᱟᱭᱟ, ᱡᱟᱦᱟᱸᱭ ᱫᱚ ᱵᱟᱢᱲᱮ ᱯᱚᱨᱤᱪᱟᱞᱤᱛᱚ ᱠᱳᱱᱳ ᱯᱟᱨᱴᱤ ᱨᱮᱱ ᱢᱮᱢᱵᱟᱨ ᱠᱟᱱᱟᱭ᱾ ᱱᱩᱭ ᱜᱮ ᱟᱯᱮᱭᱟᱜ ᱯᱚᱧᱪᱟᱭᱮᱛ ᱚᱯᱷᱤᱥ ᱨᱮ ᱥᱟᱱᱟᱢ ᱞᱮᱠᱟᱱ ᱤᱱᱯᱷᱚᱨᱢᱮᱥᱚᱱ ᱮ ᱤᱫᱤ ᱦᱚᱴᱚ ᱠᱟᱜᱼᱟᱭ᱾ ᱯᱨᱚᱫᱷᱟᱱ ᱥᱟᱶᱛᱮ ᱦᱚᱸ ᱵᱷᱟᱜᱮ ᱨᱤᱞᱮᱥᱚᱱ ᱢᱮᱱᱟᱜ ᱛᱟᱭᱟ᱾ ᱟᱛᱳ ᱨᱮ ᱡᱟᱦᱟᱸ ᱛᱤᱱᱟᱹᱜ ᱜᱚᱵᱷᱚᱨᱱᱢᱮᱱᱴ ᱯᱟᱦᱴᱟ ᱠᱷᱚᱱ ᱰᱮᱵᱷᱞᱚᱯᱢᱮᱱᱴ ᱵᱟᱠᱷᱨᱟ ᱠᱟᱹᱢᱤ ᱦᱚᱨᱟ ᱠᱚ ᱦᱤᱡᱩᱜᱼᱟ, ᱡᱮᱞᱮᱠᱟ ᱰᱨᱤᱝᱠᱤᱝ ᱣᱟᱴᱟᱨ ᱞᱟᱹᱜᱤᱫ ᱣᱟᱴᱟᱨ ᱯᱟᱢᱯ, ᱠᱩᱞᱦᱤ ᱨᱮᱱᱟᱜ ᱰᱟᱦᱟᱨ ᱢᱮᱨᱟᱢᱚᱛ ᱞᱟᱹᱜᱤᱫ ᱠᱟᱹᱢᱤ, ᱤᱨᱤᱜᱮᱥᱚᱱ ᱞᱟᱹᱜᱤᱫ ᱥᱳᱞᱟᱨ ᱯᱟᱢᱯ, ᱯᱩᱠᱷᱨᱤ ᱞᱟ ᱮᱢᱟᱱ ᱮᱢᱟᱱ ᱠᱟᱹᱢᱤ ᱠᱚ ᱱᱩᱭᱟᱜ ᱦᱟᱛ ᱫᱷᱚᱨᱮ ᱜᱮ ᱦᱩᱭᱩᱜ ᱠᱟᱱᱟ᱾ ᱱᱚᱣᱟ ᱠᱚᱵᱚᱱ ᱧᱮᱞ ᱟᱠᱟᱫ ᱛᱮ ᱱᱩᱭ ᱦᱚᱲ ᱪᱮᱛᱟᱱ ᱢᱮᱫ ᱡᱟᱹᱯᱤᱫ ᱠᱟᱛᱮ ᱵᱚᱱ ᱯᱟᱹᱛᱭᱟᱹᱣᱟᱭᱟ᱾ ᱟᱵᱚ ᱫᱚᱵᱚᱱ ᱢᱚᱱᱮᱭᱟ ᱱᱩᱭ ᱡᱟᱦᱟᱱᱟᱜ ᱮ ᱠᱚᱨᱟᱣ ᱫᱟᱭ ᱛᱮ ᱟᱛᱳ ᱨᱮᱱ ᱥᱟᱱᱟᱢ ᱦᱚᱲ ᱠᱚ ᱞᱟᱹᱜᱤᱫ ᱱᱟᱯᱟᱭ ᱜᱮ ᱠᱚᱨᱟᱣ ᱫᱟᱭ᱾ ᱱᱩᱱᱟᱹᱜ ᱫᱷᱟᱹᱵᱤᱡ ᱫᱚ ᱦᱚᱭᱛᱚ ᱥᱟᱱᱟᱢᱟᱜ ᱜᱮ ᱱᱟᱯᱟᱭ ᱵᱩᱡᱷᱟᱹᱜ ᱠᱟᱱᱟ, ᱢᱮᱱᱠᱷᱟᱱ ᱢᱤᱫ ᱫᱤᱱ ᱧᱮᱞ ᱫᱟᱢ ᱡᱮ ᱦᱮᱸᱫᱮ ᱦᱮᱸᱫᱮ ᱞᱟᱠᱡᱟᱨᱤ ᱜᱟᱹᱰᱤ ᱛᱮ ᱠᱳᱞᱠᱟᱛᱟ ᱠᱷᱚᱱ ᱵᱟᱨ ᱯᱮ ᱦᱚᱲ ᱠᱚ ᱦᱮᱡ ᱟᱠᱟᱱᱟ᱾ ᱟᱯᱮ ᱟᱛᱳ ᱨᱮᱱ ᱡᱟᱦᱟᱸᱭ ᱵᱤᱥᱥᱚᱥᱛᱚ ᱯᱨᱟᱱᱤ ᱢᱮᱱᱟᱭᱟ, ᱩᱱᱤ ᱥᱟᱶ ᱠᱚ ᱨᱚᱯᱚᱲ ᱠᱟᱱᱟ᱾ ᱠᱟᱹᱴᱤᱡ ᱛᱟᱭᱚᱢ ᱜᱮ ᱵᱤᱨ ᱵᱩᱨᱩ ᱥᱟᱭᱤᱰ ᱨᱮ ᱡᱟᱦᱟᱸ ᱯᱚᱲᱟ ᱡᱟᱭᱜᱟ ᱛᱟᱦᱮᱸ ᱞᱮᱱᱟ, ᱚᱸᱰᱮ ᱥᱮᱱ ᱠᱟᱛᱮ ᱠᱚ ᱢᱮᱡᱟᱨᱢᱮᱱᱴ ᱵᱟᱲᱟᱭᱮᱫᱟ᱾ ᱢᱤᱫ ᱪᱟᱸᱫᱚ ᱛᱟᱭᱚᱢᱮᱢ ᱵᱟᱲᱟᱭ ᱧᱟᱢ ᱠᱮᱜᱼᱟ ᱡᱮ ᱵᱤᱨ ᱵᱩᱨᱩ ᱥᱟᱭᱤᱰ ᱨᱮᱱᱟᱜ 20 ᱮᱠᱚᱨᱥ ᱞᱮᱱᱰ ᱥᱚᱨᱠᱟᱨᱮ ᱟᱹᱠᱷᱨᱤᱧ ᱟᱠᱟᱫᱟ ᱢᱤᱫᱴᱟᱝ ᱠᱮᱢᱤᱠᱮᱞ ᱠᱳᱢᱯᱟᱱᱤ ᱴᱷᱮᱱ᱾ ᱱᱤᱭᱟᱹ ᱥᱮᱨᱢᱟ ᱵᱷᱤᱛᱤᱨ ᱛᱮ ᱚᱱᱟ ᱡᱟᱭᱜᱟ ᱨᱮ ᱢᱤᱫᱴᱟᱝ ᱠᱮᱢᱤᱠᱮᱞ ᱯᱷᱮᱠᱴᱨᱤ ᱦᱚᱸ ᱵᱮᱱᱟᱣ ᱞᱟᱹᱜᱤᱫᱚᱜ ᱠᱟᱱᱟ᱾ ᱚᱱᱟᱛᱮ ᱢᱤᱫ ᱫᱤᱱ ᱯᱚᱧᱪᱟᱭᱮᱛ ᱚᱯᱷᱤᱥ ᱨᱮ ᱟᱯᱮ ᱟᱛᱳ ᱨᱮᱱ ᱥᱟᱱᱟᱢ ᱦᱚᱲ ᱢᱤᱴᱤᱝ ᱠᱚ ᱦᱚᱦᱚᱣᱟᱫ ᱯᱮᱭᱟ᱾ ᱯᱳᱭᱞᱳ ᱫᱚ ᱯᱮᱠᱮᱴ ᱯᱮᱠᱮᱴ ᱞᱟᱹᱰᱩ ᱛᱮ ᱞᱟᱡ ᱠᱚ ᱯᱮᱨᱮᱡ ᱠᱮᱫ ᱛᱟᱯᱮᱭᱟ᱾ ᱚᱱᱟ ᱛᱟᱭᱚᱢ ᱯᱨᱚᱫᱷᱟᱱᱮ ᱢᱮᱛᱟ ᱯᱮ ᱠᱟᱱᱟᱭ ᱡᱮ ᱟᱹᱰᱤ ᱨᱟᱹᱥᱠᱟᱹ ᱠᱷᱚᱵᱚᱨ, ᱟᱯᱮ ᱟᱛᱳ ᱨᱮᱱᱟᱜ ᱵᱤᱨ ᱥᱟᱭᱤᱰ ᱨᱮ ᱡᱟᱦᱟᱸ ᱞᱮᱱᱰ ᱢᱮᱱᱟᱜᱼᱟ, ᱨᱟᱡᱽᱡᱚ ᱥᱚᱨᱠᱟᱨᱮ ᱠᱩᱥᱤ ᱠᱟᱜ ᱛᱮ ᱟᱯᱮ ᱠᱚ ᱵᱷᱟᱹᱞᱟᱹᱭ ᱞᱟᱹᱜᱤᱫ ᱢᱤᱫᱴᱟᱝ ᱯᱷᱮᱠᱴᱨᱤ ᱵᱮᱱᱟᱣ ᱫᱟᱭ᱾ ᱱᱚᱣᱟ ᱯᱷᱮᱠᱴᱨᱤ ᱨᱮ ᱟᱛᱳ ᱨᱮᱱ ᱡᱷᱚᱛᱚ ᱯᱷᱮᱢᱮᱞᱤ ᱠᱷᱚᱱ ᱜᱮ ᱵᱟᱨ ᱦᱚᱲ ᱠᱟᱛᱮ ᱪᱟᱹᱠᱨᱤ ᱦᱚᱸᱯᱮ ᱧᱟᱢᱟ᱾ ᱡᱟᱦᱟᱸᱭ ᱚᱞᱚᱜ ᱯᱟᱲᱦᱟᱣ ᱡᱟᱹᱥᱛᱤ ᱵᱟᱝ ᱠᱚ ᱵᱟᱲᱟᱭᱟ, ᱩᱱᱠᱩ ᱫᱚ ᱟᱹᱰᱤ ᱨᱟᱹᱥᱠᱟᱹ ᱠᱚ ᱵᱩᱡᱽ ᱠᱮᱫᱟ ᱱᱚᱣᱟ ᱟᱸᱡᱚᱢ ᱠᱟᱛᱮ ᱜᱮ᱾ ᱟᱨ ᱡᱟᱦᱟᱸᱭ ᱠᱟᱹᱴᱤᱡ ᱚᱞᱚᱜ ᱯᱟᱲᱦᱟᱣ ᱠᱚ ᱵᱟᱲᱟᱭᱟ, ᱩᱱᱠᱩ ᱫᱚ ᱩᱭᱦᱟᱹᱨ ᱠᱮᱫᱟ ᱠᱚ ᱡᱮ ᱚᱠᱟ ᱯᱳᱥᱴ ᱨᱮ ᱡᱚᱵ ᱠᱚ ᱮᱢᱟ ᱞᱮᱭᱟ᱾ ᱜᱟᱛᱮ ᱠᱚ, ᱱᱚᱝᱠᱟ ᱠᱟᱛᱮ ᱜᱮ ᱵᱷᱟᱨᱚᱛ ᱫᱤᱥᱚᱢ ᱨᱮᱱᱟᱜ ᱟᱭᱢᱟ ᱴᱨᱟᱭᱵᱮᱞ ᱴᱚᱴᱷᱟ ᱨᱮ ᱛᱮᱦᱮᱧ ᱨᱮᱸᱜᱮᱡ ᱱᱟᱪᱟᱨ ᱥᱟᱱᱛᱟᱲ ᱦᱚᱲ ᱠᱚᱵᱚ ᱚᱛ ᱦᱟᱥᱟ ᱵᱚᱱ ᱮᱲᱮ ᱦᱚᱪᱚᱜ ᱠᱟᱱᱟ ᱱᱩᱠᱩ ᱠᱚᱨᱯᱳᱨᱮᱴ ᱜᱤᱫᱤ ᱴᱷᱮᱱ᱾ ᱡᱩᱫᱤ ᱯᱮ ᱞᱟᱹᱭᱟ ᱪᱟᱹᱠᱨᱤ ᱠᱚ ᱮᱢᱚᱜ ᱠᱟᱱᱟ, ᱛᱚ ᱯᱨᱚᱵᱞᱮᱢ ᱫᱚ ᱚᱠᱟᱨᱮ? ᱱᱚᱣᱟ ᱨᱮᱱᱟᱜ ᱥᱟᱹᱨᱤᱭᱟᱜ ᱛᱮᱫ ᱫᱚ ᱦᱩᱭᱩᱜ ᱠᱟᱱᱟ, ᱠᱮᱢᱤᱠᱮᱞ ᱯᱷᱮᱠᱴᱨᱤ ᱠᱚᱨᱮ ᱵᱷᱟᱜᱮ ᱯᱳᱥᱴ ᱨᱮ ᱡᱚᱵ ᱧᱟᱢ ᱞᱟᱹᱜᱤᱫ ᱠᱮᱢᱮᱥᱴᱨᱤ, ᱯᱷᱤᱡᱤᱠᱥ ᱛᱮ ᱚᱞᱚᱜ ᱯᱟᱲᱦᱟᱣ ᱦᱩᱭᱩᱜ ᱛᱟᱵᱚᱱᱟ᱾ ᱟᱨ ᱱᱚᱣᱟ ᱰᱤᱜᱽᱨᱤ ᱥᱟᱱᱛᱟᱞ ᱟᱛᱳ ᱨᱮ ᱛᱤᱱᱟᱹᱜ ᱦᱚᱲᱟᱜ ᱢᱮᱱᱟᱜ ᱛᱟᱵᱚᱱᱟ? ᱚᱱᱟᱛᱮ ᱟᱵᱚ ᱠᱚᱫᱚ ᱞᱮᱵᱟᱨ, ᱡᱷᱟᱲᱩ ᱯᱳᱪᱷᱟ ᱵᱮᱜᱚᱨ ᱮᱴᱟᱜ ᱪᱟᱹᱠᱨᱤ ᱫᱚ ᱵᱟᱝ ᱠᱚ ᱮᱢᱟ ᱵᱚᱱᱟ᱾ ᱢᱮᱠᱥᱤᱢᱟᱢ ᱦᱟᱭᱮᱥᱴ ᱯᱳᱥᱴ ᱫᱚ ᱦᱚᱭᱛᱚ ᱥᱤᱠᱩᱨᱤᱴᱤ ᱜᱟᱨᱰ, ᱚᱱᱟ ᱠᱷᱚᱱ ᱢᱟᱨᱟᱝ ᱫᱚ ᱵᱟᱝ᱾ ᱪᱮᱫᱟᱜ ᱥᱮ ᱟᱢ ᱠᱤᱢ ᱵᱟᱲᱟᱭᱟ ᱦᱟᱭᱰᱨᱳᱡᱮᱱ, ᱚᱠᱥᱤᱡᱮᱱ, ᱢᱤᱛᱷᱮᱱ, ᱯᱷᱞᱳᱨᱤᱱ, ᱠᱞᱳᱨᱤᱱ ᱮᱢᱟᱱ ᱮᱢᱟᱱ ᱜᱮᱥ ᱠᱚ ᱥᱟᱶᱛᱮ ᱢᱮᱥᱟ ᱠᱟᱛᱮ ᱪᱮᱫ ᱨᱤᱭᱮᱠᱥᱚᱱ ᱦᱩᱭ ᱫᱟᱲᱮᱭᱟᱜᱼᱟ? ᱢᱤᱫᱴᱟᱝ ᱵᱷᱩᱞᱵᱷᱟᱞ ᱠᱟᱹᱢᱤ ᱞᱮᱱᱠᱷᱟᱱ ᱜᱮ ᱵᱤᱥᱚᱠᱨᱤᱭᱟ ᱥᱮ ᱯᱚᱭᱡᱚᱱᱟᱥ ᱜᱮᱥ ᱛᱮᱭᱟᱨ ᱠᱟᱛᱮ ᱵᱞᱟᱥᱴ ᱦᱚᱸ ᱦᱩᱭ ᱫᱟᱲᱮᱭᱟᱜᱼᱟ᱾ ᱟᱨ ᱱᱚᱣᱟ ᱛᱮᱜᱮ ᱟᱰᱮᱯᱟᱥᱮ ᱨᱮᱱ ᱥᱟᱱᱟᱢ ᱦᱚᱲ, ᱡᱤᱵᱽ ᱡᱤᱭᱟᱹᱞᱤ 10 ᱴᱩ 15 ᱢᱤᱱᱤᱴᱥ ᱛᱮᱜᱮ ᱡᱤᱣᱤ ᱱᱟᱥᱟᱣ ᱫᱟᱲᱮᱭᱟᱜ ᱛᱟᱠᱚᱣᱟ᱾ ᱱᱚᱣᱟ ᱨᱮᱱᱟᱜ ᱢᱟᱨᱟᱝ ᱫᱟᱹᱭᱠᱟᱹ ᱫᱚ ᱦᱩᱭᱩᱜ ᱠᱟᱱᱟ 1984 ᱥᱟᱞ ᱨᱮ ᱦᱩᱭ ᱟᱠᱟᱱ ᱵᱷᱳᱯᱟᱞ ᱜᱮᱥ ᱴᱨᱮᱡᱮᱰᱤ᱾ ᱱᱚᱝᱠᱟᱱ ᱵᱟᱹᱲᱤᱡ ᱫᱚᱥᱟ ᱛᱤᱥ ᱦᱚᱸ ᱵᱟᱝ ᱦᱩᱭᱩᱜ ᱢᱟ, ᱚᱱᱟ ᱞᱟᱹᱜᱤᱫ 1996 ᱦᱤᱛ ᱨᱮ ᱥᱯᱮᱥᱟᱞᱤ ᱴᱨᱟᱭᱵᱮᱞ ᱮᱨᱤᱭᱟ ᱠᱚ ᱞᱟᱹᱜᱤᱫ ᱯᱮᱥᱟ ᱮᱠᱴ ᱵᱮᱱᱟᱣ ᱠᱟᱱᱟ ᱥᱚᱝᱵᱤᱫᱷᱟᱱ ᱨᱮ᱾ ᱛᱮᱦᱮᱧᱟᱜ ᱥᱟᱛᱟᱢ ᱨᱮᱫᱚ ᱯᱮᱥᱟ ᱮᱠᱴ, ᱜᱨᱟᱢ ᱥᱚᱵᱷᱟ ᱪᱮᱫ ᱠᱟᱱᱟ, ᱚᱱᱟ ᱵᱟᱨᱮ ᱛᱮᱵᱚᱱ ᱵᱟᱲᱟᱭ ᱞᱮᱜᱮ᱾ ᱟᱵᱚᱨᱮᱱ ᱜᱤᱫᱽᱨᱟᱹ ᱠᱚ ᱠᱚᱱᱥᱴᱤᱴᱤᱭᱩᱥᱚᱱᱟᱞ ᱨᱟᱭᱤᱴ ᱴᱷᱤᱠ ᱥᱟᱺᱦᱤᱡ ᱵᱟᱝ ᱠᱚ ᱵᱟᱲᱟᱭ ᱛᱮ ᱮᱢ.ᱮ. ᱵᱤ.ᱮᱰ ᱠᱚᱨᱟᱣ ᱠᱟᱛᱮ ᱦᱚᱸ ᱵᱚᱛᱚᱨ ᱛᱮᱵᱚᱱ ᱪᱩᱨᱩ ᱪᱩᱨᱩᱜᱼᱟ᱾ ᱚᱞᱚᱜ ᱯᱟᱲᱦᱟᱣ ᱥᱮᱬᱟ ᱠᱟᱛᱮ ᱱᱤᱛᱚᱜ ᱦᱚᱸ ᱡᱩᱫᱤᱢ ᱛᱟᱨᱟᱞ ᱵᱟᱥᱟᱞ ᱵᱟᱲᱟᱭ ᱠᱟᱱᱟ, ᱪᱮᱫ ᱮᱢ ᱪᱤᱠᱟᱹᱭᱟ ᱵᱟᱢ ᱵᱩᱡᱽ ᱫᱟᱲᱮᱭᱟᱜ ᱠᱟᱱᱟ, ᱱᱟᱦᱟᱜ ᱵᱚᱫᱚᱞ ᱟᱠᱟᱱ ᱡᱩᱜᱽ ᱨᱮ ᱤᱧ ᱞᱮᱠᱟ ᱠᱚᱱᱴᱮᱱᱴ ᱠᱨᱤᱭᱮᱥᱚᱱ ᱠᱟᱛᱮ ᱚᱱᱞᱟᱭᱤᱱ ᱛᱮ ᱟᱭᱢᱟ ᱠᱟᱹᱣᱰᱤ ᱤᱱᱠᱟᱢ ᱨᱮᱱᱟᱜ ᱤᱪᱪᱷᱟᱹ ᱢᱮᱱᱟᱜ ᱛᱟᱢ ᱠᱷᱟᱱ, ᱛᱟᱦᱞᱮ ᱟᱞᱮ ᱚᱞ ᱤᱛᱩᱱ ᱴᱤᱢ ᱯᱟᱦᱴᱟ ᱠᱷᱚᱱ ᱢᱤᱫᱴᱟᱝ ᱟᱹᱰᱤ ᱤᱢᱯᱚᱨᱴᱮᱱᱴ ᱠᱳᱨᱥ ᱞᱮ ᱨᱮᱰᱤ ᱟᱠᱟᱫᱟ, ᱡᱟᱦᱟᱸ ᱨᱮ ᱞᱟᱭᱤᱵᱷ ᱠᱞᱟᱥ ᱛᱟᱞᱟᱛᱮ ᱥᱮᱬᱟ ᱟᱠᱚ ᱠᱟᱱᱟ online business, proper content creation, Facebook ads, basic to master level ᱫᱷᱟᱹᱵᱤᱡ ᱮᱟᱭ ᱨᱮᱱᱟᱜ ᱠᱟᱹᱢᱤ ᱥᱟᱶᱛᱮ ᱤᱭᱩᱡᱽ᱾ ᱠᱳᱨᱥ ᱯᱷᱤ ᱫᱚ ᱚᱱᱞᱤ 6000, ᱢᱮᱱᱠᱷᱟᱱ ᱯᱩᱨᱟᱹ 6000 ᱫᱚ ᱢᱤᱫ ᱥᱟᱶᱛᱮ ᱮᱢ ᱵᱟᱝ ᱦᱩᱭᱩᱜᱼᱟ᱾ ᱯᱳᱭᱞᱳ 2000 ᱯᱮ ᱠᱟᱛᱮ ᱜᱮ ᱠᱳᱨᱥ ᱨᱮᱯᱮ ᱮᱱᱴᱨᱤ ᱫᱟᱲᱮᱭᱟᱜᱼᱟ᱾ ᱵᱟᱹᱠᱤ 4000 ᱫᱚ ᱛᱟᱭᱚᱢ ᱛᱮ ᱮᱢ ᱨᱮᱦᱚᱸ ᱜᱟᱱᱚᱜᱼᱟ᱾ ᱠᱳᱨᱥ ᱦᱟᱛᱟᱣ ᱞᱟᱹᱜᱤᱫ ᱮᱢ ᱟᱠᱟᱱ ᱱᱚᱢᱵᱚᱨ ᱨᱮ ᱠᱚᱞ ᱟᱨ ᱵᱟᱝᱠᱷᱟᱱ ᱢᱮᱥᱮᱡᱽ ᱛᱟᱵᱚᱱ ᱯᱮ᱾ ᱱᱤᱛᱚᱜ ᱫᱚᱵᱚᱱ ᱥᱮᱴᱮᱨ ᱞᱮᱱᱜᱮ ᱟᱵᱚᱣᱟᱜ ᱢᱮᱱ ᱴᱚᱯᱤᱠ ᱨᱮ᱾ ᱛᱮᱦᱮᱧ ᱠᱷᱚᱱ 30-35 ᱥᱟᱞ ᱞᱟᱦᱟ ᱯᱨᱟᱭᱵᱷᱮᱴ ᱠᱳᱢᱯᱟᱱᱤ ᱠᱚ ᱯᱷᱮᱠᱴᱚᱨᱤ ᱠᱚ ᱵᱮᱱᱟᱣ ᱞᱟᱹᱜᱤᱫ ᱴᱨᱟᱭᱵᱮᱞ ᱮᱨᱤᱭᱟᱥ ᱠᱚᱨᱮ ᱠᱚ ᱵᱚᱞᱚᱱ ᱠᱟᱱ ᱛᱟᱦᱮᱱᱟ᱾ ᱱᱚᱣᱟ ᱠᱷᱟᱹᱛᱤᱨ ᱚᱱᱟ ᱮᱨᱤᱭᱟᱥ ᱨᱮᱱ ᱴᱨᱟᱭᱵᱮᱞᱥ ᱠᱚ ᱟᱹᱰᱤ ᱟᱱᱠᱚᱢᱯᱷᱚᱨᱴᱮᱵᱚᱞ ᱠᱚ ᱵᱩᱡᱷᱟᱹᱣᱮᱫ ᱛᱟᱦᱮᱱᱟ᱾ ᱟᱨ ᱱᱚᱣᱟ ᱯᱨᱚᱵᱞᱮᱢ ᱯᱷᱤᱠᱥ ᱞᱟᱹᱜᱤᱫ ᱜᱮ ᱜᱚᱵᱷᱚᱨᱱᱢᱮᱱᱴ ᱯᱟᱦᱴᱟ ᱥᱮᱫ ᱠᱷᱚᱱ ᱟᱹᱰᱤ ᱢᱟᱨᱟᱝ ᱥᱴᱮᱯ ᱦᱟᱛᱟᱣ ᱞᱮᱫᱟ ᱠᱚ᱾ ᱚᱱᱟ ᱫᱚ ᱦᱩᱭᱩᱜ ᱠᱟᱱᱟ Panchayat Extension to the Scheduled Areas Act 1996 ᱥᱮ ᱯᱮᱥᱟ ᱮᱠᱴ᱾ ᱱᱚᱣᱟ ᱮᱠᱴ ᱨᱮ ᱠᱞᱤᱭᱟᱨᱞᱤ ᱢᱮᱱᱥᱮᱱ ᱢᱮᱱᱟᱜᱼᱟ ᱡᱮ ᱡᱟᱦᱟᱸ ᱛᱤᱱᱟᱹᱜ ᱯᱨᱟᱭᱵᱷᱮᱴ ᱠᱳᱢᱯᱟᱱᱤ ᱠᱚ ᱢᱮᱱᱟᱜ ᱠᱚᱣᱟ, ᱡᱩᱫᱤ ᱡᱟᱦᱟᱸ ᱛᱤᱥ ᱴᱨᱟᱭᱵᱮᱞ ᱮᱨᱤᱭᱟ ᱨᱮ ᱥᱮᱱ ᱠᱟᱛᱮ ᱢᱟᱭᱱᱤᱝ, ᱠᱳᱱᱳ ᱰᱮᱵᱷᱞᱚᱯᱢᱮᱱᱴ ᱯᱨᱚᱡᱮᱠᱴ, ᱯᱷᱮᱠᱴᱚᱨᱤ ᱤᱫᱤ ᱠᱟᱛᱮ ᱠᱚ ᱥᱮᱱᱚᱜᱼᱟ, ᱥᱟᱰᱮᱱᱞᱤ ᱫᱚ ᱵᱟᱝ ᱠᱚ ᱵᱚᱞᱚ ᱫᱟᱲᱮᱭᱟᱜᱼᱟ᱾ ᱱᱚᱣᱟ ᱟᱛᱳ ᱨᱮᱱ ᱦᱚᱲ ᱠᱚ ᱟᱛᱮ ᱵᱮᱱᱟᱣ ᱟᱠᱟᱱ ᱜᱨᱟᱢ ᱥᱚᱵᱷᱟ ᱨᱮᱱ ᱢᱮᱢᱵᱟᱨ ᱴᱷᱮᱱ ᱯᱟᱨᱢᱤᱥᱚᱱ ᱦᱟᱛᱟᱣ ᱦᱩᱭᱩᱜ ᱛᱟᱠᱚᱣᱟ᱾ ᱜᱨᱟᱢ ᱥᱚᱵᱷᱟ ᱨᱮᱱ ᱢᱮᱢᱵᱟᱨ ᱱᱩᱠᱩ ᱠᱳᱢᱯᱟᱱᱤ ᱠᱚᱣᱟᱜ ᱯᱮᱯᱟᱨᱥ, ᱰᱚᱠᱩᱢᱮᱱᱴᱥ ᱥᱟᱱᱟᱢᱟᱜ ᱠᱚ ᱪᱮᱠᱟ, ᱚᱱᱟ ᱛᱟᱭᱚᱢ ᱠᱟᱹᱢᱤ ᱠᱚ ᱥᱴᱟᱨᱴ ᱫᱟᱲᱮᱭᱟᱜᱼᱟ᱾ ᱱᱩᱠᱩ ᱡᱩᱫᱤ ᱠᱚ ᱨᱤᱡᱮᱠᱴ ᱛᱟᱠᱚᱣᱟ, ᱫᱮᱱ ᱠᱳᱢᱯᱟᱱᱤ ᱡᱳᱨ ᱠᱟᱛᱮ ᱯᱨᱚᱡᱮᱠᱴ ᱵᱟᱝ ᱠᱚ ᱵᱮᱱᱟᱣ ᱫᱟᱲᱮᱭᱟᱜᱼᱟ᱾ ᱱᱚᱣᱟ ᱮᱠᱴ ᱥᱮ ᱟᱭᱤᱱ ᱫᱟᱨᱟᱭᱛᱮ ᱟᱵᱚ ᱴᱨᱟᱭᱵᱮᱞ ᱠᱚ ᱟᱹᱰᱤ ᱯᱟᱣᱟᱨ ᱵᱚᱱ ᱧᱟᱢᱟ, ᱪᱮᱫᱟᱜ ᱥᱮ ᱟᱵᱚᱣᱟᱜ ᱚᱛ ᱦᱟᱥᱟ, ᱱᱟᱹᱭ ᱜᱟᱰᱟ, ᱱᱮᱪᱟᱨᱟᱞ ᱨᱤᱥᱳᱨᱥᱮᱥ ᱥᱟᱱᱟᱢᱟᱜ ᱜᱮ ᱟᱵᱚ ᱞᱮᱠᱟ ᱛᱮᱜᱮ ᱵᱚᱱ ᱠᱚᱱᱴᱨᱳᱞ ᱫᱟᱲᱮᱭᱟᱜᱼᱟ᱾ ᱢᱟᱭᱱᱚᱨ ᱯᱷᱚᱨᱮᱥᱴ ᱯᱨᱚᱰᱟᱠᱴ ᱨᱮᱱ ᱢᱟᱹᱞᱤᱠ ᱦᱚᱸ ᱟᱵᱚ ᱜᱮᱵᱚᱱ ᱦᱩᱭ ᱫᱟᱲᱮᱭᱟᱜᱼᱟ, ᱡᱮᱞᱮᱠᱟ ᱨᱟᱱ ᱢᱩᱨᱜᱟᱹᱱ ᱨᱮᱱᱟᱜ ᱫᱟᱨᱮ ᱨᱮᱦᱮᱫ, ᱢᱟᱫ, ᱞᱩᱛᱤ ᱛᱮᱨᱚᱢ, ᱧᱮᱞᱮ ᱨᱟᱥᱟ, ᱱᱟᱱᱟ ᱦᱩᱱᱟᱹᱨ ᱫᱟᱨᱮ ᱨᱮᱱᱟᱜ ᱡᱚ ᱵᱤᱞᱤ ᱠᱚ, ᱞᱳᱠᱟᱞ ᱢᱟᱨᱠᱮᱴ ᱰᱮᱵᱷᱞᱚᱯᱢᱮᱱᱴ, ᱢᱟᱱᱤ ᱞᱮᱱᱰᱤᱝ, ᱥᱟᱱᱟᱢ ᱞᱮᱠᱟᱱ ᱨᱮᱜᱩᱞᱮᱥᱚᱱ ᱟᱵᱚ ᱱᱤᱡᱮ ᱛᱮᱜᱮ ᱵᱚᱱ ᱠᱚᱨᱟᱣ ᱫᱟᱲᱮᱭᱟᱜᱼᱟ᱾ ᱢᱤᱫ ᱠᱟᱛᱷᱟ ᱛᱮ ᱡᱩᱫᱤᱧ ᱞᱟᱹᱭᱟ, ᱯᱮᱥᱟ ᱮᱠᱴ ᱫᱚ ᱟᱵᱚᱣᱟᱜ ᱛᱤᱨᱮ ᱟᱭᱢᱟ ᱯᱟᱣᱟᱨ ᱮ ᱮᱢᱟ ᱵᱚᱱᱟᱭ᱾ ᱯᱟᱨᱯᱞᱮᱠᱥᱤᱴᱤ ᱠᱷᱚᱱ ᱵᱟᱲᱟᱭ ᱧᱟᱢᱚᱜ ᱠᱟᱱᱟ, ᱱᱤᱛ ᱫᱷᱟᱹᱵᱤᱡ ᱛᱮ ᱯᱮᱥᱟ ᱮᱠᱴ ᱚᱱᱞᱤ 10 ᱜᱚᱴᱟᱝ ᱥᱴᱮᱴ ᱨᱮᱜᱮ ᱮᱯᱞᱤᱠᱮᱵᱮᱞ ᱜᱮᱭᱟ᱾ ᱚᱱᱟ ᱠᱚᱫᱚ ᱦᱩᱭᱩᱜ ᱠᱟᱱᱟ ᱟᱱᱫᱷᱨᱟ ᱯᱨᱚᱫᱮᱥ, ᱪᱷᱚᱛᱛᱤᱥᱜᱚᱲ, ᱜᱩᱡᱽᱨᱟᱴ, ᱦᱤᱢᱟᱪᱚᱞ ᱯᱨᱚᱫᱮᱥ, ᱡᱷᱟᱲᱠᱷᱚᱸᱰ, ᱢᱚᱫᱽᱫᱷᱚ ᱯᱨᱚᱫᱮᱥ, ᱢᱚᱦᱟᱨᱟᱥᱴᱨᱚ, ᱳᱰᱤᱥᱟ, ᱨᱟᱡᱚᱥᱛᱷᱟᱱ ᱮᱱᱰ ᱛᱮᱞᱮᱝᱜᱟᱱᱟ᱾ ᱱᱚᱣᱟ ᱟᱭᱤᱱ ᱫᱚ ᱚᱱᱟ ᱴᱚᱴᱷᱟ ᱠᱚᱨᱮ ᱜᱮ ᱤᱢᱯᱞᱤᱢᱮᱱᱴ ᱦᱩᱭ ᱫᱟᱲᱮᱭᱟᱜᱼᱟ, ᱡᱟᱦᱟᱸ ᱫᱚ ᱯᱷᱤᱯᱛᱷ ᱥᱤᱰᱩᱞ ᱮᱨᱤᱭᱟᱥ ᱠᱟᱱᱟ᱾ ᱢᱮᱱᱠᱷᱟᱱ ᱨᱤᱥᱮᱱᱴ ᱨᱤᱯᱳᱨᱴ ᱞᱮᱠᱟ ᱛᱮᱫᱚ ᱱᱤᱛ ᱫᱷᱟᱹᱵᱤᱡ ᱛᱮ ᱚᱠᱟ ᱯᱷᱤᱯᱛᱷ ᱥᱤᱰᱩᱞ ᱥᱴᱮᱴ ᱨᱮᱦᱚᱸ ᱯᱷᱩᱞᱞᱤ ᱥᱮ ᱯᱩᱨᱟᱹᱯᱩᱨᱤ ᱤᱢᱯᱞᱤᱢᱮᱱᱴᱮᱥᱚᱱ ᱫᱚ ᱵᱟᱝ ᱦᱩᱭ ᱠᱟᱱᱟ᱾ ᱚᱱᱟ ᱠᱷᱟᱹᱛᱤᱨ ᱜᱮᱛᱚ ᱥᱟᱱᱛᱟᱞ ᱠᱚᱣᱟᱜ ᱚᱛ ᱦᱟᱥᱟ ᱡᱟᱭᱜᱟ ᱠᱚᱨᱮ ᱯᱨᱟᱭᱵᱷᱮᱴ ᱠᱳᱢᱯᱟᱱᱤ ᱠᱚ ᱫᱚᱠᱷᱚᱞ ᱫᱟ᱾ ᱯᱮᱥᱟ ᱮᱠᱴ ᱥᱮ ᱯᱮᱥᱟ ᱟᱭᱤᱱ ᱞᱟᱹᱜᱩ ᱞᱮᱱᱠᱷᱟᱱ ᱜᱚᱵᱷᱚᱨᱱᱢᱮᱱᱴ ᱟᱨ ᱠᱚᱨᱯᱳᱨᱮᱴ ᱜᱤᱫᱤ ᱠᱚᱣᱟᱜ ᱞᱚᱥ, ᱚᱱᱟᱛᱮ ᱡᱟᱹᱱᱤᱡ ᱪᱚ ᱱᱤᱛ ᱫᱷᱟᱹᱵᱤᱡ ᱛᱮᱦᱚᱸ ᱤᱢᱯᱞᱤᱢᱮᱱᱴᱮᱥᱚᱱ ᱵᱟᱝ ᱦᱩᱭ ᱞᱮᱱᱟ᱾ ᱟᱵᱚᱨᱮᱱ MLA, MP ᱠᱚᱦᱚᱸ ᱱᱚᱣᱟ ᱵᱟᱨᱮᱛᱮ ᱯᱟᱨᱞᱤᱢᱮᱱᱴ ᱨᱮ ᱪᱮᱫ ᱦᱚᱸ ᱵᱟᱝ ᱠᱚ ᱞᱟᱹᱭ ᱵᱟᱲᱟᱭᱮᱫᱟ᱾ ᱚᱱᱟᱛᱮ ᱤᱧᱟᱹᱜ ᱢᱚᱱᱮ ᱫᱚᱭ ᱞᱟᱹᱭᱟᱭ, ᱟᱵᱚ ᱛᱮᱜᱮ ᱟᱣᱟᱡᱽ ᱨᱟᱠᱟᱵ ᱦᱩᱭᱩᱜ ᱛᱟᱵᱚᱱᱟ᱾ ᱜᱟᱛᱮ ᱠᱚ, ᱛᱮᱦᱮᱧ ᱡᱩᱫᱤ ᱟᱵᱚ ᱯᱨᱟᱭᱵᱷᱮᱴ ᱠᱳᱢᱯᱟᱱᱤ ᱠᱚ ᱡᱟᱦᱟᱸ ᱢᱟᱱ ᱛᱟᱦᱟ ᱜᱮᱵᱚᱱ ᱢᱟᱭᱱᱤᱝ ᱦᱚᱪᱚ ᱟᱠᱚᱣᱟ, ᱠᱮᱢᱤᱠᱮᱞ ᱯᱷᱮᱠᱴᱨᱤ ᱵᱚᱱ ᱵᱮᱱᱟᱣ ᱦᱚᱪᱚ ᱟᱠᱚᱣᱟ, ᱫᱮᱱ ᱡᱷᱟᱲᱠᱷᱚᱸᱰ ᱨᱮᱱᱟᱜ ᱡᱟᱫᱩᱜᱳᱲᱟ ᱤᱭᱩᱨᱮᱱᱤᱭᱟᱢ ᱢᱟᱭᱱᱤᱝ ᱟᱰᱮᱯᱟᱥᱮ ᱨᱮᱱ ᱦᱚᱲ ᱠᱚ ᱞᱮᱠᱟᱜᱮ ᱮᱵᱱᱚᱨᱢᱟᱞ ᱯᱷᱤᱡᱤᱠᱮᱞ ᱰᱤᱥᱟᱵᱤᱞᱤᱴᱤᱥ ᱜᱤᱫᱽᱨᱟᱹ ᱡᱷᱚᱛᱚ ᱜᱷᱟᱨᱚᱸᱡᱽ ᱨᱮᱜᱮ ᱠᱚ ᱡᱟᱱᱟᱢᱚᱜᱼᱟ᱾ ᱥᱟᱶᱛᱮ ᱱᱟᱱᱟ ᱦᱩᱱᱟᱹᱨ ᱨᱳᱜᱽ ᱟᱡᱟᱨ ᱛᱮ ᱟᱵᱚ ᱱᱚᱨᱢᱟᱞ ᱦᱚᱲ ᱠᱚᱦᱚᱸ ᱵᱚᱱ ᱞᱚᱥᱚᱯᱚᱸᱰᱚ ᱜᱚᱫᱚᱜᱼᱟ᱾ ᱚᱱᱟᱛᱮ ᱟᱛᱳ ᱠᱚᱨᱮᱱ ᱛᱤᱱᱟᱹᱜ ᱥᱮᱪᱮᱫᱟᱱ ᱦᱚᱲ ᱢᱮᱱᱟᱜ ᱯᱮ ᱛᱟᱵᱚᱱᱟ, ᱪᱮᱸᱜᱷᱟᱜ ᱛᱟᱵᱚᱱ ᱯᱮ᱾ ᱥᱟᱢᱟᱱᱱᱚ ᱴᱟᱠᱟ ᱯᱚᱭᱥᱟ ᱞᱟᱹᱜᱤᱫ ᱟᱵᱚᱨᱮᱱ ᱠᱷᱮᱨᱣᱟᱞ ᱵᱚᱭᱦᱟ ᱢᱤᱥᱤ ᱠᱚ ᱜᱩᱡᱩᱜ ᱰᱟᱦᱟᱨ ᱥᱮᱫ ᱟᱞᱚᱯᱮ ᱴᱷᱮᱞᱟᱣ ᱠᱚᱣᱟ᱾ ᱩᱭᱦᱟᱹᱨ ᱫᱚᱦᱚ ᱠᱟᱜ ᱛᱟᱵᱚᱱ ᱯᱮ, ᱡᱚᱠᱷᱚᱱ ᱠᱳᱱᱳ ᱱᱮᱛᱟ ᱢᱚᱱᱛᱨᱤ ᱵᱷᱳᱴ ᱠᱷᱚᱭ ᱞᱟᱹᱜᱤᱫ ᱟᱢᱟᱜ ᱫᱩᱣᱟᱹᱨ ᱠᱚ ᱥᱮᱴᱮᱨᱚᱜᱼᱟ, ᱩᱱ ᱠᱩᱞᱤ ᱠᱚ ᱛᱟᱵᱚᱱ ᱯᱮ, ᱯᱮᱥᱟ ᱮᱠᱴ, ᱜᱨᱟᱢ ᱥᱚᱵᱷᱟ, ᱯᱷᱚᱨᱮᱥᱴ ᱨᱟᱭᱤᱴ ᱮᱠᱴ, ᱯᱷᱤᱯᱛᱷ ᱥᱤᱰᱩᱞ, ᱚᱱᱟ ᱠᱚᱨᱮᱱᱟᱜ ᱛᱤᱱᱟᱹᱜ ᱥᱟᱺᱜᱤᱧ ᱪᱮᱫ ᱠᱚ ᱦᱩᱭᱱᱟ? ᱡᱩᱫᱤ ᱱᱚᱣᱟ ᱯᱮ ᱮᱢᱟ ᱞᱮᱭᱟ, ᱛᱟᱦᱚᱞᱮ ᱵᱷᱳᱴ ᱞᱮ ᱮᱢᱟ ᱯᱮᱭᱟ, ᱟᱨ ᱵᱟᱝᱠᱷᱟᱱ ᱫᱚ ᱵᱟᱝ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱩᱱᱟᱹᱜ ᱫᱷᱟᱹᱵᱤᱡ ᱜᱮ᱾ ᱵᱷᱤᱰᱤᱭᱳ ᱯᱮ ᱠᱩᱥᱤᱭᱟᱜ ᱠᱷᱟᱱ ᱥᱮᱭᱟᱨ ᱫᱚ ᱟᱞᱚ ᱯᱮ ᱦᱤᱲᱤᱧ ᱛᱟᱵᱚᱱᱟ᱾ ᱟᱨ ᱦᱳᱭ, ᱚᱞ ᱤᱛᱩᱱ ᱨᱮᱱᱟᱜ ᱠᱳᱨᱥ ᱦᱟᱛᱟᱣ ᱞᱟᱹᱜᱤᱫ ᱮᱢ ᱟᱠᱟᱱ ᱱᱟᱢᱵᱟᱨ ᱨᱮ ᱠᱚᱞ ᱟᱨ ᱢᱮᱥᱮᱡᱽ ᱫᱚ ᱟᱞᱚ ᱯᱮ ᱦᱤᱲᱤᱧ ᱛᱟᱵᱚᱱᱟ᱾